ᱦᱳᱭ, ᱦᱮᱞᱳ ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ ᱱᱟᱦᱟᱜ ᱡᱟᱛᱨᱟ ᱥᱤᱠᱟᱹᱨᱤᱭᱟᱹ ᱚᱯᱮᱨᱟ ᱨᱮ ᱱᱟᱦᱟᱜ ᱡᱟᱛᱨᱟ ᱟᱯᱰᱮᱴ᱾ ᱛᱚ ᱛᱮᱦᱮᱧ ᱫᱚ ᱟᱞᱮ ᱫᱚᱞᱮ ᱥᱮᱴᱮᱨ ᱴᱷᱤᱠ ᱩᱛᱟᱹᱨ ᱟᱠᱟᱱᱟ ᱯᱩᱨᱩᱞᱤᱭᱟᱹ ᱠᱟᱱᱴᱟᱰᱤ ᱟᱹᱛᱩ ᱥᱩᱨ ᱱᱟᱦᱟᱜ ᱡᱟᱹᱱᱩᱢᱰᱤ ᱟᱹᱛᱩ ᱨᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱵᱚᱥ ᱛᱤᱸᱜᱩ ᱟᱠᱟᱱᱟ, ᱟᱨ ᱦᱟᱱᱮ ᱯᱮ ᱧᱮᱞ ᱫᱟᱲᱮᱭᱟᱜ ᱠᱟᱱᱟ ᱯᱨᱚᱪᱟᱨ ᱜᱟᱹᱰᱤ ᱠᱟᱱᱟ, ᱟᱨ ᱦᱟᱱᱮ ᱫᱚ ᱴᱮᱱᱴ ᱱᱟᱦᱟᱜ ᱵᱟᱹᱭᱥᱟᱹᱣ ᱠᱟᱱᱟ ᱱᱟᱦᱟᱜ ᱯᱮ ᱧᱮᱞ ᱫᱟᱲᱮᱭᱟᱜ ᱠᱟᱱᱟ ᱱᱟᱦᱟᱜ᱾ ᱫᱷᱟᱨᱮ ᱫᱷᱟᱨᱮ ᱛᱮ ᱴᱤᱱ ᱫᱚᱠᱚ ᱞᱟᱜᱟᱣ ᱠᱟᱜᱼᱟ, ᱪᱮᱛᱟᱱ ᱨᱮᱱᱟᱜ ᱛᱤᱨᱯᱚᱞ ᱚᱱᱟ ᱵᱩᱨᱟᱹ ᱛᱮᱫ ᱫᱚ ᱱᱟᱦᱟᱜ ᱵᱟᱝ ᱨᱟᱠᱟᱵ ᱟᱠᱟᱱᱟ ᱱᱟᱦᱟᱜ᱾ ᱱᱤᱛᱚᱜ ᱱᱟᱦᱟᱜ ᱠᱟᱹᱢᱤ ᱪᱟᱹᱞᱩ ᱠᱟᱱᱟ ᱱᱟᱦᱟᱜ, ᱠᱚ ᱨᱟᱠᱟᱵᱟ ᱱᱟᱦᱟᱜ᱾ ᱟᱨ ᱨᱟᱵᱟᱝ ᱠᱟᱱᱟ ᱠᱷᱩᱵ ᱡᱳᱨ, ᱚᱱᱟ ᱠᱷᱟᱹᱛᱤᱨ ᱦᱟᱱᱟ ᱦᱟᱱᱛᱮ ᱨᱮ ᱯᱮ ᱧᱮᱞ ᱫᱟᱲᱮᱭᱟᱠᱚ ᱠᱟᱱᱟ ᱱᱟᱦᱟᱜ, ᱛᱤᱱᱟᱹᱜ ᱜᱟᱱ ᱠᱚᱲᱟ ᱪᱚ ᱱᱟᱦᱟᱜ ᱠᱚ ᱨᱟᱵᱟᱝ ᱛᱮᱠᱚ ᱡᱩᱨᱩᱜ ᱟᱠᱟᱱᱟ ᱱᱟᱦᱟᱜ᱾ ᱛᱚ ᱧᱮᱞ ᱦᱚᱪᱚ ᱯᱮᱭᱟ ᱚᱠᱟ ᱞᱮᱠᱟ ᱚᱠᱚᱭ ᱠᱚᱠᱚ ᱡᱩᱨᱩᱜ ᱟᱠᱟᱱᱟ᱾ ᱢᱟᱱᱮ ᱥᱮᱛᱟᱜ ᱱᱟᱦᱟᱜ ᱟᱞᱮ ᱫᱚ ᱱᱟᱦᱟᱜ ᱮᱠᱪᱩᱭᱮᱞᱤ ᱦᱚᱞᱟ ᱧᱤᱫᱟᱹ 10ᱴᱟ ᱨᱮ ᱡᱚᱢ ᱵᱟᱲᱟ ᱠᱟᱛᱮ ᱞᱮ ᱚᱰᱚᱠ ᱟᱠᱟᱱᱟ, ᱢᱤᱫ ᱧᱤᱫᱟᱹ ᱞᱮ ᱚᱰᱚᱠ ᱟᱠᱟᱱᱟ᱾ ᱛᱮᱦᱮᱧ ᱱᱟᱦᱟᱜ ᱥᱮᱛᱟᱜ ᱥᱮᱛᱟᱜ ᱛᱮᱞᱮ ᱥᱮᱴᱮᱨ ᱟᱠᱟᱱᱟ ᱱᱟᱦᱟᱜ᱾ ᱱᱚᱜᱼᱚᱭ ᱯᱮ ᱧᱮᱞ ᱫᱟᱲᱮᱭᱟᱭ ᱠᱟᱱ ᱜᱮᱭᱟ, ᱵᱮᱲᱟ ᱦᱚᱸ ᱱᱚᱜᱼᱚᱭ ᱨᱟᱠᱟᱵ ᱠᱟᱱ ᱜᱮᱭᱟᱭ, ᱧᱮᱞᱚᱜ ᱠᱟᱱᱟᱭ ᱥᱮ ᱵᱟᱝᱟ? ᱯᱮ ᱧᱮᱞ ᱫᱟᱲᱮᱭᱟᱭ ᱠᱟᱱ ᱜᱮᱭᱟ, ᱪᱮᱫ ᱪᱚᱝ ᱦᱟᱹᱱᱤ ᱛᱚᱨᱟ ᱵᱮᱲᱟ ᱦᱚᱸ ᱧᱮᱞᱚᱜ ᱠᱟᱱ ᱜᱮᱭᱟ, ᱱᱚᱜᱼᱚᱭ ᱨᱟᱠᱟᱵ ᱠᱟᱱ ᱜᱮᱭᱟ ᱱᱟᱦᱟᱜ᱾ ᱛᱚ ᱴᱷᱤᱠ ᱜᱮᱭᱟ, ᱧᱮᱞ ᱠᱚᱣᱟ ᱵᱚᱱ, ᱩᱱᱠᱩ ᱠᱚᱲᱟ ᱠᱚ ᱥᱮᱱ ᱵᱚᱱ ᱪᱟᱞᱟᱜᱼᱟ ᱱᱟᱦᱟᱜ, ᱟᱨ ᱚᱱᱛᱮ ᱨᱮ ᱥᱟᱣᱩᱱᱰ ᱜᱟᱹᱰᱤ ᱠᱚ ᱥᱮᱴᱮᱨ ᱠᱟᱱᱟ ᱥᱮ ᱵᱟᱝ ᱥᱮᱴᱮᱨ ᱠᱟᱱᱟ ᱵᱚᱱ ᱧᱮᱞ ᱧᱚᱜᱟ ᱚᱱᱟ ᱜᱟᱹᱰᱤ ᱠᱚ, ᱟᱨ ᱛᱤᱨᱯᱚᱞ ᱠᱚ ᱪᱮᱫ ᱞᱮᱠᱟ ᱚᱱᱟ ᱵᱷᱤᱛᱤᱨ ᱨᱮ ᱪᱮᱫ ᱠᱚ ᱪᱤᱠᱟᱹ ᱠᱟᱱᱟ ᱥᱤᱪᱩᱭᱮᱥᱚᱱ, ᱚᱱᱛᱮ ᱜᱮ ᱦᱟᱸᱜ ᱵᱚᱱ ᱪᱟᱞᱟᱣ ᱤᱫᱤ ᱞᱮᱱ ᱜᱮ᱾ ᱛᱚ ᱱᱤᱛᱚᱜ ᱫᱚ ᱱᱟᱦᱟᱜ ᱟᱞᱮ ᱫᱚ ᱠᱷᱩᱵ ᱡᱳᱨ ᱨᱟᱵᱟᱝ ᱮᱫ ᱞᱮ ᱠᱷᱟᱹᱛᱤᱨ ᱱᱟᱦᱟᱜ ᱱᱚᱜᱼᱚᱭ ᱠᱟᱹᱡ ᱞᱮ ᱡᱩᱨᱩᱜ ᱟᱠᱟᱱᱟ ᱱᱟᱦᱟᱜ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱥᱮᱸᱜᱮᱞ ᱦᱚᱸ ᱡᱩᱨᱩᱜ ᱠᱟᱱ ᱜᱮᱭᱟ᱾ ᱟᱵᱚᱨᱮᱱ ᱱᱟᱦᱟᱜ ᱛᱤᱱᱟᱹᱝ ᱱᱟᱦᱟᱜ ᱡᱟᱛᱨᱟ ᱥᱤᱠᱟᱹᱨᱤ ᱨᱮᱱ ᱡᱟᱦᱟᱸ ᱜᱮ ᱱᱟᱦᱟᱜ ᱟᱵᱚᱨᱮᱱ ᱢᱮᱱᱟᱜ ᱠᱚ ᱛᱟᱵᱚᱱᱟ ᱱᱟᱦᱟᱜ ᱱᱩᱠᱩ ᱥᱴᱟᱯ ᱠᱚ ᱱᱟᱦᱟᱜ, ᱨᱟᱵᱟᱝ ᱠᱟᱱᱟ ᱥᱮ ᱥᱮᱛᱟᱜ ᱥᱮᱛᱟᱜ, ᱚᱱᱟ ᱠᱷᱟᱹᱛᱤᱨ ᱱᱟᱦᱟᱜ ᱠᱚ ᱡᱩᱨᱩᱜ ᱟᱠᱟᱱ ᱛᱟᱵᱚᱱᱟ ᱱᱟᱦᱟᱜ᱾ ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ᱾ ᱟᱨ ᱟᱵᱚ ᱱᱩᱭ ᱢᱟᱯᱮ ᱧᱮᱞ ᱴᱷᱤᱠᱟᱹ ᱟᱠᱟᱫ ᱛᱟᱵᱚᱱ ᱜᱮᱭᱟ, ᱟᱵᱚᱭᱤᱡ ᱦᱤᱨᱳ ᱛᱟᱵᱚᱱ ᱱᱟᱦᱟᱜ, ᱧᱩᱛᱩᱢ ᱦᱚᱸᱧ ᱞᱟᱹᱭ ᱛᱟᱨᱟᱭᱟ᱾ ᱱᱩᱭ ᱫᱚ ᱦᱤᱨᱳ ᱠᱟᱱ ᱛᱟᱵᱚᱱᱟ᱾ ᱨᱚᱢᱮᱥ ᱫᱟ ᱛᱤᱠᱤᱱ ᱱᱟᱦᱟᱜ᱾ ᱵᱟᱝᱟ, ᱨᱚᱢᱮᱥ ᱫᱟ ᱤᱧ ᱞᱟᱹᱭᱮᱫᱼᱟ᱾ ᱫᱚᱥᱨᱚᱛ ᱫᱟ ᱛᱤᱠᱤᱱ ᱱᱟᱦᱟᱜ᱾ ᱟᱫᱚ ᱟᱹᱠᱤᱱᱤᱡ ᱵᱚᱭᱦᱟ ᱜᱮ ᱱᱟᱦᱟᱜ ᱨᱚᱢᱮᱥ ᱫᱟ ᱛᱚ, ᱟᱫᱚ ᱱᱩᱠᱩ ᱫᱚ ᱱᱟᱦᱟᱜ ᱢᱟᱱᱮ ᱨᱚᱢᱮᱥ ᱫᱟ, ᱢᱚᱫᱚᱱ ᱫᱟ, ᱫᱚᱥᱨᱚᱛ ᱫᱟ, ᱱᱩᱠᱩ ᱫᱚ ᱢᱤᱫ ᱵᱚᱭᱦᱟ ᱠᱟᱱᱟ ᱠᱚ ᱞᱟᱹᱭ ᱞᱮᱠᱷᱟᱱ ᱜᱮ᱾ ᱟᱨ ᱚᱱᱟ ᱥᱟᱶᱛᱮ ᱱᱟᱦᱟᱜ ᱟᱵᱚ ᱱᱚᱜᱼᱚᱭ ᱢᱮᱱᱟᱭ ᱛᱟᱵᱚᱱ ᱱᱟᱦᱟᱜ, ᱱᱩᱠᱩ ᱠᱚ ᱢᱮᱱᱟᱜ ᱠᱚ ᱛᱟᱵᱚᱱᱟ ᱦᱟᱸᱜ᱾ ᱟᱨ ᱟᱵᱚᱨᱮᱱ ᱦᱟᱸᱜ ᱢᱟᱹᱞᱤᱠ ᱜᱚᱢᱠᱮ ᱛᱟᱠᱚ ᱱᱩᱠᱩ ᱦᱚᱸ ᱠᱷᱩᱵ ᱡᱳᱨ ᱨᱟᱵᱟᱝ ᱮᱫ ᱠᱚᱣᱟ, ᱚᱱᱟ ᱠᱷᱟᱹᱛᱤᱨ ᱟᱞᱮ ᱥᱟᱶ ᱜᱮ ᱦᱟᱸᱜ ᱠᱚ ᱡᱩᱨᱩᱜ ᱠᱟᱱᱟ ᱦᱟᱸᱜ᱾ ᱟᱨ ᱦᱚᱯᱚᱱ ᱫᱟ ᱛᱤᱠᱤᱱ ᱦᱚᱸ ᱟᱨ ᱩᱱᱤ ᱨᱟᱢᱚ ᱫᱟ ᱛᱤᱠᱤᱱ ᱦᱚᱸ ᱱᱟᱦᱟᱜ, ᱢᱟᱱᱮ ᱟᱹᱞᱤᱧ ᱞᱮᱠᱟ ᱧᱩᱛᱩᱢ ᱜᱮ ᱱᱟᱦᱟᱜ ᱩᱱᱤ ᱦᱚᱸ᱾ ᱟᱫᱚ ᱨᱟᱵᱟᱝ ᱠᱟᱱᱟ, ᱨᱟᱵᱟᱝ ᱠᱷᱟᱹᱛᱤᱨ ᱢᱟ ᱢᱟ ᱡᱩᱨᱩᱜ ᱢᱟ ᱦᱩᱭᱩᱜ ᱜᱮᱭᱟ ᱱᱟᱦᱟᱜ᱾ ᱛᱚ ᱡᱟᱛᱨᱟ ᱥᱤᱠᱟᱹᱨᱤᱭᱟᱹ ᱫᱚ ᱱᱟᱦᱟᱜ ᱛᱮᱦᱮᱧ ᱫᱚ ᱱᱟᱦᱟᱜ ᱯᱩᱨᱟᱹ ᱯᱷᱟᱴᱟᱯᱷᱟᱴᱤ ᱱᱟᱦᱟᱜ ᱡᱟᱛᱨᱟᱭ ᱧᱮᱞ ᱦᱚᱪᱚ ᱵᱚᱱ ᱞᱟᱹᱜᱤᱫ ᱱᱟᱦᱟᱜ ᱪᱮᱥᱴᱟ ᱟᱠᱟᱫᱼᱟ᱾ ᱚᱱᱟ ᱠᱷᱟᱹᱛᱤᱨ ᱱᱟᱦᱟᱜ ᱯᱩᱨᱟᱹ ᱥᱮᱛᱟᱜ ᱨᱮ ᱥᱮᱴᱮᱨ ᱩᱛᱟᱹᱨ ᱟᱠᱟᱱᱟ ᱱᱟᱦᱟᱜ᱾ ᱛᱚ ᱚᱱᱟ ᱠᱷᱟᱹᱛᱤᱨ ᱱᱟᱦᱟᱜ ᱱᱚᱜᱼᱚᱭ ᱧᱮᱞ ᱫᱟᱲᱮᱭᱟᱜ ᱠᱟᱱᱟ ᱯᱮ, ᱚᱱᱟ ᱴᱮᱱᱴ ᱠᱚ ᱦᱟᱸᱜ ᱠᱚ ᱯᱩᱨᱟᱹ ᱠᱚ ᱨᱮᱰᱤ ᱴᱷᱤᱠ ᱩᱛᱟᱹᱨ ᱟᱠᱟᱫᱼᱟ᱾ ᱚᱱᱟ ᱵᱩᱨᱟᱹ ᱛᱮᱫ ᱠᱚ ᱨᱟᱠᱟᱵ ᱞᱮᱠᱷᱟᱱ ᱜᱮ ᱦᱩᱭᱱᱟ, ᱤᱱᱟᱹ ᱯᱚᱨᱮ ᱠᱷᱟᱱ ᱜᱮ ᱥᱟᱣᱩᱱᱰ ᱞᱟᱭᱤᱴ ᱠᱚ ᱯᱷᱤᱴᱤᱝ ᱞᱮᱠᱷᱟᱱ ᱜᱮ ᱯᱩᱨᱟᱹ ᱡᱚᱛᱚᱣᱟᱜ ᱴᱷᱤᱠ ᱴᱷᱟᱠ ᱦᱩᱭ ᱩᱛᱟᱹᱨ ᱮᱱᱟ᱾ ᱛᱚ ᱛᱮᱦᱮᱧ ᱫᱚ ᱱᱟᱦᱟᱜ ᱯᱩᱨᱟᱹ 10:30 ᱵᱟᱡᱮ ᱠᱷᱟᱱ ᱜᱮ ᱱᱟᱦᱟᱜ ᱯᱨᱳᱜᱨᱟᱢ ᱫᱚ ᱦᱟᱸᱜ ᱵᱚᱱ ᱥᱴᱟᱨᱴ ᱩᱛᱟᱹᱨᱮᱫ ᱛᱟᱵᱚᱱᱟ ᱦᱟᱸᱜ᱾ ᱟᱨ ᱚᱠᱚᱭ ᱠᱚ ᱡᱩᱫᱤ ᱡᱟᱛᱨᱟ ᱥᱤᱠᱟᱹᱨᱤᱭᱟᱹ ᱧᱮᱞ ᱨᱮᱱᱟᱜ ᱟᱹᱰᱤ ᱫᱤᱱ ᱠᱷᱚᱱ ᱟᱸᱥ ᱱᱟᱦᱟᱜ ᱠᱟᱹᱡ ᱛᱟᱦᱮᱸ ᱠᱟᱱ ᱛᱟᱵᱚᱱᱟ, ᱱᱚᱣᱟ ᱮᱞᱟᱠᱟ ᱨᱮ ᱡᱟᱦᱟᱱᱟᱜ ᱯᱮ ᱩᱭᱦᱟᱹᱨ ᱟᱠᱟᱫ ᱛᱟᱵᱚᱱᱟ, ᱛᱚ ᱱᱚᱣᱟ ᱵᱷᱤᱰᱤᱭᱳ ᱯᱮ ᱧᱮᱞᱮᱫ ᱠᱷᱟᱱ ᱫᱚ ᱛᱩᱨᱟᱹᱱᱛ ᱱᱟᱦᱟᱜ ᱛᱮᱦᱮᱧ ᱥᱮᱴᱮᱨᱚᱜ ᱛᱟᱵᱚᱱ ᱯᱮ᱾ ᱟᱞᱮ ᱦᱚᱸ ᱨᱮᱰᱤ ᱨᱮᱜᱮ ᱢᱮᱱᱟᱜ ᱞᱮᱭᱟ ᱟᱨ ᱟᱯᱮ ᱦᱚᱸ ᱯᱩᱨᱟᱹ ᱥᱟᱡᱟᱣ ᱥᱟᱯᱲᱟᱣ ᱠᱟᱛᱮ ᱯᱩᱨᱟᱹ ᱨᱮᱰᱤ ᱠᱟᱛᱮ ᱦᱤᱡᱩᱜ ᱛᱟᱵᱚᱱ ᱯᱮ᱾ ᱠᱟᱱᱴᱟᱲᱤ, ᱡᱟᱢᱰᱤ, ᱡᱟᱢᱰᱤ᱾ ᱡᱟᱢᱰᱤ ᱟᱹᱛᱩ ᱨᱮ ᱱᱟᱦᱟᱜ ᱛᱮᱦᱮᱧ ᱫᱚ ᱡᱟᱛᱨᱟ ᱦᱩᱭᱩᱜ ᱠᱟᱱᱟ ᱱᱟᱦᱟᱜ᱾ ᱡᱟᱢᱰᱤ᱾ ᱱᱚᱣᱟ ᱫᱚ ᱯᱩᱨᱩᱞᱤᱭᱟᱹ ᱠᱟᱱᱴᱟᱰᱤ, ᱡᱟᱢᱰᱤ᱾ ᱢᱟᱱᱮ ᱯᱩᱨᱩᱞᱤᱭᱟᱹ ᱠᱟᱱᱴᱟᱰᱤ ᱟᱹᱛᱩ ᱥᱩᱨ ᱡᱟᱢᱰᱤ ᱟᱹᱛᱩ ᱨᱮ ᱱᱟᱦᱟᱜ ᱡᱟᱛᱨᱟ ᱦᱩᱭᱩᱜ ᱠᱟᱱ ᱛᱟᱵᱚᱱᱟ ᱱᱟᱦᱟᱜ᱾ ᱴᱷᱤᱠ ᱜᱮᱭᱟ, ᱦᱟᱱᱟ ᱯᱮᱱᱰᱮᱞ ᱵᱷᱤᱛᱤᱨ ᱥᱮᱱ ᱜᱮᱵᱚᱱ ᱪᱟᱞᱟᱣ ᱤᱫᱤ ᱞᱮᱱ ᱜᱮ, ᱚᱱᱛᱮ ᱟᱨ ᱠᱟᱹᱢᱤ ᱪᱮᱫ ᱠᱚ ᱵᱟᱹᱠᱤ ᱪᱤᱠᱟᱹ ᱟᱠᱟᱱᱟ ᱚᱱᱟ ᱠᱟᱹᱡ ᱵᱚᱱ ᱧᱮᱞ ᱧᱚᱜ ᱞᱮᱜᱮ᱾ ᱛᱚ ᱱᱚᱜᱼᱚᱭ ᱱᱟᱦᱟᱜ ᱱᱤᱛᱚᱜ ᱜᱨᱤᱱ ᱨᱩᱢ ᱨᱮ ᱯᱩᱨᱟᱹ ᱱᱟᱦᱟᱜ ᱱᱚᱣᱟ ᱛᱤᱨᱯᱚᱞ ᱠᱚ ᱱᱟᱦᱟᱜ ᱠᱚ ᱟᱴᱮᱫ ᱟᱵᱚᱱ ᱠᱟᱱᱟ ᱱᱟᱦᱟᱜ᱾ ᱱᱚᱜᱼᱚᱭ ᱯᱩᱨᱟᱹ ᱠᱚ ᱪᱷᱩᱴᱟᱹᱣ ᱩᱛᱟᱹᱨ ᱟᱠᱟᱱ ᱛᱟᱵᱚᱱᱟ᱾ ᱱᱚᱜᱼᱚᱭ ᱠᱚ, ᱱᱚᱣᱟ ᱫᱚ ᱜᱨᱤᱱ ᱨᱩᱢ ᱵᱷᱤᱛᱤᱨ ᱠᱟᱱᱟ, ᱱᱩᱠᱩ ᱠᱚᱲᱟ ᱠᱚᱠᱚ ᱪᱷᱩᱴᱟᱹᱣ ᱟᱠᱟᱱ ᱛᱟᱵᱚᱱᱟ᱾ ᱪᱮᱞᱮ ᱠᱚᱲᱟ, ᱜᱟᱱᱚᱜ ᱠᱟᱱᱟ ᱛᱚ? ᱦᱮᱸ, ᱦᱮᱸ, ᱜᱟᱱᱚᱜ ᱠᱟᱱᱟ᱾ ᱦᱮᱸ, ᱴᱷᱤᱠ ᱜᱮᱭᱟ, ᱵᱮᱥ ᱴᱷᱤᱠ ᱠᱚᱨᱟᱣ ᱛᱟᱵᱚᱱ ᱯᱮ᱾ ᱦᱮᱸ᱾ ᱛᱚ ᱱᱚᱜᱼᱚᱭ ᱱᱟᱦᱟᱜ ᱱᱚᱝᱠᱟ ᱪᱟᱹᱞᱩ ᱟᱠᱟᱱᱟ ᱜᱨᱤᱱ ᱨᱩᱢ ᱵᱷᱤᱛᱤᱨ ᱨᱮᱱᱟᱜ ᱠᱟᱹᱢᱤ ᱫᱚ ᱱᱟᱦᱟᱜ᱾ ᱛᱚ ᱱᱟᱦᱟᱜ ᱱᱚᱣᱟ ᱡᱟᱹᱱᱩᱢᱰᱤ ᱟᱹᱛᱩ ᱨᱮᱱ ᱱᱟᱦᱟᱜ ᱠᱚᱢᱤᱴᱤ ᱜᱚᱢᱠᱮ ᱱᱟᱦᱟᱜ ᱤᱧ ᱧᱟᱢ ᱟᱠᱟᱫ ᱠᱤᱱᱟ, ᱱᱩᱠᱤᱱ ᱢᱤᱫ ᱵᱟᱨ ᱯᱚᱫ ᱠᱟᱛᱷᱟ ᱡᱟᱛᱨᱟ ᱤᱫᱤ ᱠᱟᱛᱮ ᱠᱤᱱ ᱞᱟᱹᱭᱟ ᱱᱟᱦᱟᱜ᱾ ᱢᱟ ᱜᱚᱢᱠᱮ ᱞᱟᱹᱭ ᱵᱤᱱ, ᱚᱠᱟ ᱞᱮᱠᱟ ᱛᱮᱦᱮᱧ ᱡᱟᱛᱨᱟ ᱫᱚ ᱱᱟᱯᱟᱭ ᱜᱮ ᱦᱩᱭᱩᱜᱼᱟ ᱥᱮ ᱪᱮᱫ ᱞᱮᱠᱟ? ᱟᱹᱵᱤᱱᱟᱜ ᱩᱭᱦᱟᱹᱨ ᱪᱮᱫ ᱞᱮᱠᱟ? ᱟᱹᱞᱤᱧᱟᱜ ᱩᱭᱦᱟᱹᱨ ᱚᱠᱟ ᱞᱮᱠᱟ ᱥᱟᱡᱽ ᱥᱟᱯᱲᱟᱣ ᱠᱚᱵᱚᱱ ᱪᱤᱠᱟᱹ ᱟᱠᱟᱫᱼᱟ? ᱟᱹᱞᱤᱧᱟᱜ ᱩᱭᱦᱟᱹᱨ ᱫᱚ ᱡᱮᱢᱚᱱ ᱱᱟᱯᱟᱭ ᱜᱮ ᱦᱩᱭᱩᱜ ᱢᱟ, ᱱᱟᱯᱟᱭ ᱛᱮᱜᱮ ᱡᱚᱛᱚ ᱦᱚᱲ ᱵᱚᱱ ᱧᱮᱞ ᱫᱟᱲᱮᱜ ᱢᱟ᱾ ᱦᱳᱭ, ᱦᱳᱭ, ᱦᱳᱭ᱾ ᱛᱚᱵᱮ ᱱᱮᱥ ᱡᱟᱦᱟᱸ ᱡᱟᱛᱨᱟ ᱵᱚᱱ ᱠᱚᱨᱟᱣᱮᱫᱼᱟ, ᱦᱳᱭ, ᱦᱳᱭ᱾ ᱥᱮ ᱵᱚᱱ ᱠᱚᱨᱟᱣ ᱞᱟᱹᱜᱤᱫᱚᱜ ᱠᱟᱱᱟ ᱛᱮᱦᱮᱧ ᱟᱹᱭᱩᱵ ᱦᱳᱭ᱾ 10 ᱵᱟᱡᱟ, ᱦᱳᱭ᱾ ᱡᱟᱛᱮ ᱱᱟᱯᱟᱭ ᱛᱮᱜᱮ ᱦᱩᱭᱩᱜ ᱛᱟᱵᱚᱱ ᱢᱟ᱾ ᱟᱞᱮ ᱱᱚᱣᱟ ᱠᱟᱴᱟᱰᱤ ᱡᱟᱢᱰᱤ ᱟᱛᱳ ᱨᱮ᱾ ᱦᱳᱭ᱾ ᱚᱱᱟᱜᱮ᱾ ᱦᱳᱭ᱾ ᱟᱨ ᱱᱚᱣᱟ ᱵᱷᱤᱰᱤᱭᱳ ᱠᱚ ᱱᱟᱦᱟᱜ ᱚᱠᱚᱭ ᱯᱮ ᱧᱮᱞᱮᱫ ᱛᱟᱵᱚᱱᱟ, ᱟᱯᱮ ᱧᱮᱞ ᱥᱟᱶᱛᱮ ᱟᱨᱦᱚᱸ ᱠᱚᱲᱟ ᱠᱚ ᱥᱮᱭᱟᱨ ᱟᱠᱚ ᱯᱮ, ᱡᱮᱢᱛᱤ ᱡᱟᱹᱥᱛᱤ ᱡᱟᱹᱥᱛᱤ ᱦᱚᱲ ᱠᱚ ᱵᱟᱲᱟᱭ ᱫᱟᱲᱮᱭᱟᱜ ᱢᱟ᱾ ᱛᱮᱦᱮᱧ ᱫᱚ ᱱᱚᱣᱟ ᱠᱟᱱᱴᱟᱲᱤ ᱟᱹᱛᱩ ᱥᱩᱨ ᱨᱮᱱᱟᱜ ᱡᱟᱢᱰᱤ ᱟᱹᱛᱩ ᱨᱮ ᱱᱟᱦᱟᱜ ᱡᱟᱛᱨᱟ ᱥᱤᱠᱟᱹᱨᱤᱭᱟᱹ ᱡᱟᱛᱨᱟᱭ ᱧᱮᱞ ᱦᱚᱪᱚᱭᱮᱫ ᱵᱚᱱᱟ᱾ ᱚᱱᱟ ᱠᱚ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱟᱯᱮ ᱱᱤᱦᱟᱹᱛᱤ ᱡᱟᱛᱨᱟ ᱧᱮᱞ ᱫᱚ ᱦᱤᱡᱩᱜ ᱛᱟᱵᱚᱱ ᱯᱮ᱾ ᱦᱳᱭ᱾ ᱥᱮ ᱜᱚᱢᱠᱮ, ᱪᱮᱫ ᱵᱤᱱ ᱞᱟᱹᱭᱟ? ᱦᱳᱭ, ᱨᱟᱦᱤ ᱫᱤᱫᱤ ᱠᱟᱹᱴᱤᱡ ᱵᱚᱱ ᱧᱮᱞᱮᱭᱟ᱾ ᱧᱮᱞ ᱧᱚᱜ ᱜᱮᱭᱟ, ᱦᱳᱭ᱾ ᱧᱮᱞ ᱧᱚᱜ ᱜᱮᱭᱟ᱾ ᱟᱹᱰᱤ ᱫᱤᱱ ᱠᱷᱚᱱ ᱦᱟᱸᱜ ᱵᱟᱵᱚᱱ ᱧᱮᱞ ᱟᱠᱟᱫᱮᱭᱟ᱾ ᱧᱮᱞ ᱟᱠᱟᱫᱮᱭᱟ᱾ ᱛᱚ ᱱᱤᱭᱟᱹ ᱥᱮᱨᱢᱟ ᱨᱮᱱᱟᱜ ᱪᱮᱫ ᱞᱮᱠᱟᱭ ᱟᱡ ᱮ ᱫᱷᱚᱢᱟᱠᱟᱭ ᱫᱮᱠᱷᱟᱣᱮᱫᱼᱟ, ᱥᱮ ᱵᱟᱝ? ᱚᱱᱟ ᱠᱚᱵᱚᱱ ᱧᱮᱞ ᱧᱚᱜᱟ ᱱᱟᱦᱟᱜ᱾ ᱚ, ᱛᱚᱵᱮ ᱨᱟᱹᱥᱠᱟᱹ ᱨᱚᱢᱚᱡᱽ᱾ ᱦᱳᱭ, ᱦᱳᱭ᱾ ᱠᱟᱹᱴᱤᱡ ᱵᱚᱱ ᱵᱩᱡᱷᱟᱹᱣᱟ᱾ ᱵᱩᱡᱷᱟᱹᱣᱟ, ᱦᱳᱭ, ᱦᱳᱭ᱾ ᱛᱚᱵᱮ ᱴᱷᱤᱠ ᱜᱮᱭᱟ, ᱱᱚᱜᱼᱚ ᱱᱚᱝᱠᱟ ᱱᱟᱦᱟᱜ ᱛᱮᱦᱮᱧᱟᱜ ᱥᱤᱪᱩᱭᱮᱥᱚᱱ, ᱥᱮᱛᱟᱜ ᱥᱮᱛᱟᱜ ᱨᱮᱱᱟᱜ ᱥᱤᱪᱩᱭᱮᱥᱚᱱ ᱫᱚ᱾ ᱛᱚᱵᱮ ᱴᱷᱤᱠ ᱜᱮᱭᱟ, ᱵᱞᱚᱜ ᱨᱮᱦᱚᱸ ᱠᱚᱱᱴᱤᱱᱤᱭᱩ, ᱵᱞᱚᱜ ᱨᱮᱦᱚᱸ ᱟᱨᱦᱚᱸ ᱱᱚᱝᱠᱟ ᱜᱮ ᱠᱚᱱᱴᱤᱱᱤᱭᱩ ᱛᱟᱦᱮᱱ ᱛᱟᱵᱚᱱ ᱯᱮ᱾ ᱤᱱᱟᱹ ᱯᱚᱨᱮ ᱱᱟᱦᱟᱜ ᱟᱨᱦᱚᱸ ᱪᱮᱫ ᱵᱚᱱ ᱪᱤᱠᱟᱹᱭᱮᱫᱼᱟ ᱱᱟᱦᱟᱜ᱾ ᱢᱟ ᱜᱚᱢᱠᱮ, ᱛᱚᱵᱮ ᱡᱚᱦᱟᱨ ᱜᱮ᱾ ᱡᱚᱦᱟᱨ ᱜᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱟᱦᱟᱜ ᱥᱟᱣᱩᱱᱰ ᱜᱟᱹᱰᱤ ᱱᱟᱦᱟᱜ ᱱᱚᱜᱼᱚᱭ ᱛᱤᱸᱜᱩ ᱟᱠᱟᱱᱟ ᱱᱚᱜᱼᱚᱭ᱾ ᱟᱨ ᱯᱮᱱᱰᱮᱞ ᱜᱟᱹᱰᱤ ᱱᱟᱦᱟᱜ ᱱᱚᱜᱼᱚᱭ, ᱱᱚᱣᱟ ᱨᱮᱫᱚ ᱯᱷᱞᱟᱴ ᱢᱮᱱᱟᱜᱼᱟ, ᱱᱚᱣᱟ ᱨᱮᱫᱚ ᱥᱟᱣᱩᱱᱰ ᱢᱮᱱᱟᱜᱼᱟ ᱱᱟᱦᱟᱜ᱾ ᱟᱨ ᱯᱮᱱᱰᱮᱞ ᱫᱚ ᱱᱟᱦᱟᱜ ᱱᱚᱜᱼᱚ ᱱᱚᱝᱠᱟ ᱟᱹᱲᱩ ᱵᱩᱨᱟᱹ ᱫᱚ ᱱᱟᱦᱟᱜ ᱱᱚᱜᱼᱚ ᱱᱚᱝᱠᱟ ᱠᱚ ᱤᱭᱟᱹ ᱟᱠᱟᱫᱼᱟ᱾ ᱱᱚᱣᱟ ᱠᱟᱹᱴᱤᱡ ᱱᱚᱝᱠᱟ ᱱᱚᱝᱠᱟ ᱛᱩᱞ ᱞᱮᱠᱷᱟᱱ ᱜᱮ ᱱᱟᱦᱟᱜ ᱟᱫᱚ ᱦᱩᱭᱱᱟ᱾ ᱤᱱᱟᱹ ᱯᱚᱨᱮ ᱠᱷᱟᱱ ᱜᱮ ᱱᱚᱣᱟ ᱢᱟᱞ ᱱᱟᱦᱟᱜ ᱱᱚᱰᱮ ᱟᱱᱞᱳᱰ ᱞᱮᱠᱷᱟᱱ ᱜᱮ, ᱯᱷᱞᱟᱴ ᱠᱚ ᱵᱟᱹᱭᱥᱟᱹᱣ ᱞᱮᱠᱷᱟᱱ ᱜᱮ, ᱢᱟᱭᱤᱠ ᱯᱷᱟᱭᱤᱠ ᱥᱮᱴᱤᱝ ᱞᱮᱠᱷᱟᱱ ᱜᱮ ᱯᱩᱨᱟᱹ ᱴᱷᱤᱠ ᱴᱷᱟᱠ ᱩᱛᱟᱹᱨ ᱮᱱᱟ᱾ ᱛᱚ ᱱᱚᱜᱼᱚ ᱱᱚᱝᱠᱟ ᱱᱟᱦᱟᱜ ᱛᱮᱦᱮᱧ ᱟᱞᱮ ᱥᱮᱛᱟᱜ ᱨᱮᱞᱮ ᱥᱮᱴᱮᱨ ᱩᱛᱟᱹᱨ ᱟᱠᱟᱱᱟ ᱱᱟᱦᱟᱜ᱾ ᱛᱚ ᱱᱚᱣᱟ ᱵᱷᱤᱰᱤᱭᱳ ᱚᱠᱚᱭ ᱠᱚᱯᱮ ᱧᱮᱞᱮᱫ ᱛᱟᱵᱚᱱ ᱠᱷᱟᱱ, ᱚᱠᱚᱭ ᱜᱟᱛᱮ ᱠᱚᱲᱟ ᱠᱚ ᱵᱟᱠᱷᱟᱱ ᱡᱟᱦᱟᱸᱭ ᱠᱚ ᱡᱩᱫᱤ ᱥᱮᱭᱟᱨ ᱧᱚᱜ ᱟᱠᱚ ᱯᱮ, ᱡᱮᱢᱛᱤ ᱛᱮᱦᱮᱧ ᱫᱚ ᱱᱟᱦᱟᱜ ᱱᱚᱣᱟ ᱯᱩᱨᱩᱞᱤᱭᱟᱹ ᱨᱮ ᱱᱟᱦᱟᱜ ᱠᱟᱱᱴᱟᱰᱤ ᱟᱹᱛᱩ ᱥᱩᱨ ᱡᱟᱹᱱᱩᱢᱰᱤ ᱨᱮ ᱱᱟᱦᱟᱜ ᱡᱟᱛᱨᱟ ᱦᱩᱭᱩᱜ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱵᱟᱝ ᱢᱟᱨᱟᱝ ᱥᱟᱱᱟᱧ ᱠᱟᱱᱟ, ᱚᱱᱟ ᱫᱚ ᱱᱤᱛᱤᱧ ᱵᱟᱲᱟᱭ ᱦᱚᱪᱚ ᱠᱮᱫ ᱯᱮᱭᱟ ᱡᱮ ᱡᱟᱛᱨᱟ ᱥᱤᱠᱟᱹᱨᱤᱭᱟᱹ ᱚᱯᱮᱨᱟ ᱫᱚ ᱱᱟᱦᱟᱜ ᱛᱮᱦᱮᱧ ᱥᱮᱴᱮᱨ ᱩᱛᱟᱹᱨ ᱟᱠᱟᱱᱟ᱾ ᱟᱨ ᱟᱯᱮ ᱠᱚ ᱠᱷᱟᱹᱛᱤᱨ ᱱᱟᱦᱟᱜ ᱡᱟᱛᱨᱟ ᱯᱩᱨᱟᱹ ᱧᱮᱞ ᱦᱚᱪᱚ ᱯᱮᱭᱟ ᱥᱚᱭ ᱥᱚᱭ ᱨᱮ᱾ ᱛᱚ ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱵᱟᱝ ᱢᱟᱲᱟᱝ ᱠᱟᱛᱮ ᱱᱚᱰᱮ ᱜᱤᱧ ᱢᱩᱪᱟᱹᱫᱮᱜᱼᱟ᱾ ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾